ᱥᱟᱱᱟᱢ ᱜᱚᱢᱠᱮ ᱟᱨ ᱜᱟᱛᱮ ᱠᱚ ᱡᱚᱦᱟᱨ᱾ ᱤᱧ ᱜᱮ ᱵᱤᱡᱮᱱᱫᱨᱚ ᱦᱟᱸᱥᱫᱟ ᱟᱨ ᱟᱯᱮ ᱠᱚ ᱛᱟᱞᱟᱨᱤᱧ ᱩᱫᱩᱜ ᱥᱚᱫᱚᱨ ᱟᱯᱮ ᱠᱟᱱᱟ ᱥᱟᱱᱛᱟᱞᱤ ᱛᱮ ᱴᱮᱠ ᱵᱷᱤᱰᱤᱭᱳ᱾ ᱛᱮᱦᱮᱧ ᱵᱟᱰᱟᱭᱟᱵᱚ ᱣᱟᱴᱥᱮᱯ ᱨᱮ ᱠᱷᱚᱱ ᱡᱟᱦᱟᱸ ᱡᱤᱱᱤᱥ ᱠᱚ ᱠᱩᱞ ᱟᱵᱚᱱ ᱠᱟᱱᱟ, ᱩᱱ ᱚᱠᱛᱮ ᱟᱵᱚ ᱥᱟᱨᱟ ᱜᱷᱟᱹᱲᱤᱡ ᱴᱷᱟᱲᱟᱝ ᱴᱷᱩᱲᱩᱝ ᱥᱟᱰᱮᱭᱟ, ᱵᱟᱵᱚ ᱠᱩᱥᱤᱭᱟᱜᱼᱟ᱾ ᱡᱟᱦᱟᱱ ᱴᱚᱱ ᱜᱮ ᱥᱟᱰᱮ ᱠᱟᱱᱟ ᱦᱤᱡᱩᱜ ᱥᱟᱶᱛᱮ, ᱡᱟᱦᱟᱸᱭ ᱡᱟᱦᱟᱱᱟᱜ ᱰᱤᱥᱴᱟᱵ ᱮᱫ ᱵᱚᱱᱟᱭ, ᱛᱚ ᱚᱱᱟᱜᱮ ᱪᱤᱠᱟᱹᱭᱟᱵᱚᱱ, ᱚᱱᱟ ᱢᱤᱭᱩᱴ ᱨᱮᱭᱟᱜ ᱠᱟᱱᱟ᱾ ᱛᱚ ᱚᱱᱟᱜᱤᱧ ᱩᱫᱩᱜ ᱟᱯᱮ ᱠᱟᱱ ᱛᱟᱵᱚᱱᱟ᱾ ᱛᱚ ᱤᱧ ᱱᱤᱛ ᱣᱟᱴᱥᱮᱯ ᱨᱤᱧ ᱪᱟᱞᱟᱜᱼᱟ, ᱟᱨ ᱣᱟᱴᱥᱮᱯ ᱨᱮ ᱪᱟᱞᱟᱣ ᱠᱟᱛᱮ ᱱᱚᱜᱼᱚᱭ ᱡᱟᱦᱟᱸ ᱦᱤᱡᱩᱜ ᱠᱟᱱᱟ ᱴᱷᱟᱲᱟᱝ ᱴᱷᱩᱲᱩᱝ ᱥᱟᱰᱮ ᱠᱮᱭᱟ, ᱦᱮᱸ ᱥᱮ, ᱢᱟᱱᱮ ᱥᱟᱰᱮ ᱟᱹᱰᱤ ᱟᱸᱴ ᱜᱮ ᱥᱟᱰᱮ ᱠᱮᱭᱟ᱾ ᱟᱨ ᱡᱟᱦᱟᱱᱟᱜ ᱵᱷᱤᱰᱤᱭᱳ ᱧᱮᱞᱟᱵᱚᱱ ᱥᱮ ᱡᱟᱦᱟᱸ ᱜᱮ ᱧᱮᱞ ᱥᱟᱱᱟ ᱵᱚᱱᱟ, ᱩᱱ ᱚᱠᱛᱮ ᱟᱵᱚᱣᱟᱜ ᱯᱷᱳᱱ ᱥᱟᱰᱮ ᱛᱮᱜᱮ ᱛᱟᱦᱮᱱ ᱠᱟᱱᱟ᱾ ᱚᱱᱟᱜᱮ ᱪᱮᱫ ᱞᱮᱠᱟ ᱵᱚᱱ ᱢᱤᱭᱩᱴᱟ? ᱡᱩᱫᱤ ᱡᱟᱦᱟᱸᱭ ᱠᱚ ᱠᱩᱞᱮᱜᱼᱟ ᱥᱮ ᱜᱨᱩᱯ ᱨᱮ ᱢᱮᱱᱟᱜ ᱯᱮ ᱛᱟᱵᱚᱱᱟ, ᱛᱚ ᱚᱱᱟ ᱪᱮᱫ ᱞᱮᱠᱟ ᱵᱚᱱ ᱢᱤᱭᱩᱴᱟ? ᱛᱚ ᱚᱱᱟ ᱞᱟᱹᱜᱤᱫ ᱫᱚ ᱡᱮᱞᱮᱠᱟ ᱱᱚᱰᱮ ᱧᱮᱞᱮᱫᱼᱟ ᱵᱚᱱ ᱤᱝᱞᱤᱥ ᱥᱯᱤᱠᱤᱝ ᱯᱨᱮᱠᱴᱤᱥ ᱟᱨ ᱮᱢᱟᱱ ᱦᱟᱸᱜ, ᱦᱮᱸ ᱥᱮ, ᱢᱳᱴᱤᱵᱷᱮᱥᱚᱱᱟᱞ, ᱱᱚᱝᱠᱟ ᱱᱚᱝ ᱫᱟᱵᱟᱣ ᱠᱮᱜᱼᱟ, ᱦᱮᱸ ᱥᱮ, ᱞᱚᱝ ᱯᱨᱮᱥ ᱠᱤᱫᱟᱹᱧ, ᱞᱚᱝ ᱯᱨᱮᱥ ᱠᱮᱜᱼᱟᱹᱧ, ᱱᱚᱝᱠᱟ ᱡᱟᱦᱟᱸ ᱜᱮ ᱦᱮᱱᱟᱜᱼᱟ, ᱦᱮᱸ ᱥᱮ, ᱞᱚᱝ ᱯᱨᱮᱥ ᱠᱮᱜᱼᱟᱹᱧ᱾ ᱟᱨ ᱱᱚᱣᱟ ᱡᱟᱦᱟᱸ ᱢᱤᱭᱩᱴ ᱨᱮᱱᱟᱜ ᱡᱟᱦᱟᱸ ᱪᱚᱸᱜᱟ ᱞᱮᱠᱟ ᱧᱮᱞᱚᱜ ᱠᱟᱱᱟ, ᱚᱸᱰᱮ ᱵᱚᱱ ᱫᱟᱵᱟᱣ ᱠᱮᱫ ᱜᱮ, ᱦᱮᱸ ᱥᱮ, ᱪᱮᱛᱟᱱ ᱨᱮ᱾ ᱛᱚ ᱤᱧ ᱱᱚᱰᱮᱧ ᱫᱟᱵᱟᱣ ᱠᱮᱜᱼᱟ᱾ ᱛᱤᱱᱟᱹᱜ ᱜᱷᱚᱱᱴᱟ? 8 ᱜᱷᱚᱱᱴᱟ, ᱢᱤᱫ ᱦᱟᱯᱛᱟ ᱥᱮ ᱮᱠᱫᱚᱢ ᱡᱟᱭᱡᱩᱜᱽ ᱞᱟᱹᱜᱤᱫ᱾ ᱡᱮᱞᱮᱠᱟ ᱤᱧ ᱢᱤᱫ ᱦᱟᱯᱛᱟ ᱞᱟᱹᱜᱤᱫ ᱤᱧ ᱢᱤᱭᱩᱴ ᱠᱮᱫᱟ, ᱢᱮᱱᱫᱚ 7 ᱢᱟᱦᱟ ᱦᱟᱹᱵᱤᱡ ᱫᱚ ᱵᱟᱝ ᱥᱟᱰᱮᱭᱟ ᱪᱮᱫ ᱦᱚᱸ᱾ ᱦᱤᱡᱩᱜ ᱜᱮᱭᱟ, ᱢᱮᱱᱠᱷᱟᱱ ᱵᱟᱰᱟᱭ ᱫᱟᱲᱮᱭᱟᱜ ᱟᱢ ᱥᱮ, ᱢᱟᱱᱮ ᱵᱟᱰᱟᱭ ᱫᱟᱲᱮᱭᱟᱜ ᱟᱢ, ᱢᱮᱱᱠᱷᱟᱱ ᱥᱟᱰᱮ ᱵᱟᱢ ᱵᱟᱰᱟᱭ ᱫᱟᱲᱮᱭᱟᱜᱼᱟ᱾ ᱛᱚ ᱤᱧ ᱱᱚᱰᱮᱧ ᱠᱞᱤᱠ ᱠᱮᱫ ᱜᱮ, ᱦᱩᱭᱱᱟ ᱢᱤᱭᱩᱴ᱾ ᱛᱚ ᱜᱟᱛᱮ ᱠᱚ, ᱡᱟᱦᱟᱸᱭ ᱠᱚ ᱵᱟᱝ ᱯᱮ ᱢᱤᱭᱩᱴ ᱫᱟᱲᱮᱭᱟᱜ ᱠᱟᱱᱟ, ᱛᱚ ᱱᱚᱣᱟ ᱵᱷᱤᱰᱤᱭᱳ ᱧᱮᱞ ᱯᱮ ᱱᱟᱯᱟᱭ ᱥᱟᱺᱦᱤᱡ ᱛᱮ ᱢᱩᱪᱟᱹᱫ ᱦᱟᱹᱵᱤᱡ ᱛᱮ᱾ ᱟᱨ ᱵᱟᱝ ᱯᱮ ᱵᱩᱡᱷᱟᱹᱣ ᱠᱟᱜ ᱛᱚ ᱫᱚᱦᱲᱟ ᱛᱮ ᱱᱚᱣᱟ ᱵᱷᱤᱰᱤᱭᱳ ᱧᱮᱞ ᱛᱟᱵᱚᱱ ᱯᱮ᱾ ᱢᱟ ᱛᱚᱵᱮ ᱠᱷᱟᱱ ᱢᱩᱪᱟᱹᱫ ᱨᱮ ᱥᱟᱱᱟᱢ ᱠᱚ ᱫᱚᱦᱲᱟ ᱛᱮ ᱡᱚᱦᱟᱨ᱾